ᱡᱚᱦᱟᱨ ᱜᱮ ᱥᱟᱱᱟᱢ ᱠᱚ᱾ ᱱᱤᱛ ᱫᱚ ᱵᱳᱠᱟᱨᱳ ᱨᱮ ᱡᱚ ᱟᱵᱚᱣᱟᱜ ᱫᱷᱚᱨᱚᱢ ᱜᱟᱲ ᱠᱟᱱ ᱞᱩᱜᱩ ᱵᱩᱨᱩ ᱡᱚ ᱞᱟᱦᱟᱛᱮ ᱟᱹᱰᱤ ᱫᱷᱩᱢᱫᱷᱟᱢ ᱛᱮᱠᱚ ᱦᱩᱭ ᱦᱚᱪᱚᱭᱮᱫ ᱠᱟᱱ ᱛᱟᱦᱮᱸᱜᱼᱟ᱾ ᱱᱤᱭᱟᱹ ᱫᱚᱢ ᱦᱚᱸ ᱟᱹᱰᱤ ᱫᱷᱩᱢᱫᱷᱟᱢ ᱛᱮᱠᱚ ᱦᱩᱭ ᱦᱚᱪᱚᱣᱟ᱾ ᱱᱤᱭᱟᱹ ᱫᱚᱢ ᱫᱚ ᱠᱩᱪ ᱟᱞᱟᱜᱽ ᱜᱮ ᱢᱮᱱᱟᱜᱼᱟ᱾ ᱞᱟᱦᱟᱛᱮ ᱚᱱᱟ ᱞᱩᱜᱩ ᱵᱩᱨᱩ ᱨᱮ ᱟᱭᱢᱟ ᱞᱮᱠᱟᱱ ᱠᱩᱲᱤ ᱠᱚᱲᱟ ᱠᱚ ᱪᱟᱞᱟᱜ ᱠᱟᱱ ᱛᱟᱦᱮᱸᱜᱼᱟ, ᱯᱟᱱᱛᱮ ᱛᱮᱠᱚ ᱫᱩᱲᱩᱵ ᱠᱟᱱ ᱛᱟᱦᱮᱸᱜᱼᱟ, ᱯᱟᱱᱛᱮ ᱛᱮᱠᱚ ᱥᱟᱵ ᱛᱮ ᱪᱟᱞᱟᱜ ᱠᱟᱱ ᱛᱟᱦᱮᱸᱜᱼᱟ᱾ ᱱᱤᱛᱚᱜ ᱚᱱᱟ ᱠᱚᱫᱚ ᱵᱟᱝ ᱪᱟᱞᱟᱜᱼᱟ᱾ ᱪᱮᱫᱟᱜ? ᱚᱸᱰᱮᱱᱤᱡ ᱞᱩᱜᱩ ᱵᱩᱨᱩ ᱜᱚᱰᱮᱛ ᱵᱟᱵᱟᱭ ᱢᱮᱱ ᱦᱚᱪᱚᱭᱮᱫᱟ ᱡᱮ ᱵᱚᱞᱮ ᱟᱵᱚ ᱥᱚᱢᱟᱡᱽ ᱨᱮᱱ ᱱᱤᱭᱟᱹ ᱞᱩᱜᱩ ᱵᱩᱨᱩ ᱨᱮ ᱟᱭᱢᱟ ᱞᱮᱠᱟᱱ ᱠᱩᱲᱤ ᱠᱚᱲᱟ ᱠᱚ ᱦᱤᱡᱩᱜ ᱠᱟᱱᱟ ᱞᱩᱜᱩ ᱵᱩᱨᱩ ᱨᱮ, ᱩᱱᱠᱩ ᱛᱤ ᱥᱟᱯᱟᱵ ᱠᱟᱛᱮ ᱥᱮ ᱵᱩᱨᱩ ᱟᱲᱮ ᱟᱲᱮ ᱛᱮ ᱫᱟᱬᱟ ᱵᱟᱲᱟᱭᱟᱠᱚ᱾ ᱚᱱᱠᱟᱛᱮ ᱟᱵᱚᱣᱟᱜ ᱥᱚᱢᱟᱡᱽ ᱥᱮ ᱟᱵᱚᱣᱟᱜ ᱫᱷᱚᱨᱚᱢ ᱜᱟᱲ ᱞᱩᱜᱩ ᱵᱩᱨᱩ ᱦᱚᱸ ᱢᱤᱫᱴᱮᱱ ᱵᱟᱫᱱᱟᱢᱚᱜ ᱞᱮᱠᱟᱛᱮ ᱧᱮᱞ ᱧᱟᱢᱚᱜ ᱠᱟᱱᱟ᱾ ᱪᱮᱫᱟᱜ ᱟᱵᱚ ᱥᱚᱢᱟᱡᱽ ᱨᱮᱱ ᱠᱩᱲᱤ ᱠᱚᱲᱟ ᱠᱚ ᱵᱟᱫᱱᱟᱢ ᱦᱚᱪᱚᱭᱮᱫᱟ? ᱱᱤᱭᱟᱹ ᱫᱚ ᱢᱤᱫᱴᱮᱱ ᱫᱷᱚᱨᱚᱢ ᱜᱟᱲ ᱠᱟᱱᱟ, ᱚᱱᱟ ᱫᱚ ᱯᱟᱨᱠ ᱫᱚ ᱵᱟᱝ ᱠᱟᱱᱟ᱾ ᱪᱮᱫᱟᱜ ᱫᱷᱚᱨᱚᱢ ᱜᱟᱲ ᱨᱮ ᱚᱱᱠᱟᱱᱟᱜ ᱧᱮᱞ ᱧᱟᱢ ᱟᱠᱟᱱᱟ, ᱪᱟᱞᱟᱣᱮᱱ ᱥᱮᱨᱢᱟ ᱦᱚᱸ ᱡᱚ ᱵᱚᱞᱮ ᱠᱩᱲᱤ ᱠᱚᱲᱟ ᱢᱚᱴᱚᱨᱥᱟᱭᱠᱮᱞ ᱛᱮᱠᱚ ᱦᱤᱡᱩᱜᱼᱟ ᱟᱨ ᱵᱩᱨᱩ ᱟᱲᱮ ᱟᱲᱮ ᱛᱮᱠᱚ ᱛᱤ ᱥᱟᱯᱟᱵ ᱠᱟᱛᱮ ᱠᱚ ᱫᱟᱬᱟ ᱵᱟᱲᱟᱭᱟ ᱟᱨ ᱯᱟᱱᱛᱮ ᱠᱟᱛᱮ ᱠᱚ ᱫᱩᱲᱩᱵᱼᱟ᱾ ᱚᱱᱠᱟᱧ ᱢᱮᱱ ᱦᱚᱪᱚᱭᱮᱫᱟ ᱞᱩᱜᱩ ᱵᱩᱨᱩ ᱜᱚᱰᱮᱛ ᱵᱟᱵᱟ᱾ ᱫᱮᱞᱟ ᱯᱩᱨᱟᱹ ᱠᱟᱛᱷᱟ ᱟᱸᱡᱚᱢ ᱛᱟᱭ ᱯᱮ᱾ ᱞᱮᱠᱤᱱ ᱱᱤᱭᱟᱹ ᱫᱷᱚᱢ ᱫᱚ ᱟᱹᱰᱤ ᱠᱮᱴᱮᱡ ᱢᱤᱫᱴᱮᱱ ᱠᱟᱲᱟ ᱡᱩᱢᱮᱵᱟᱨᱤ ᱠᱚ ᱩᱴᱷᱟᱹᱣ ᱟᱠᱟᱫᱟ᱾ ᱪᱮᱫᱟᱜ ᱪᱚ ᱱᱤᱛᱚᱜ ᱠᱩᱲᱤ ᱠᱚᱲᱟ ᱱᱤᱝᱠᱟ ᱠᱚ ᱫᱩᱲᱩᱵ ᱥᱟᱯᱟᱵ ᱠᱟᱛᱮ ᱥᱮ ᱛᱤ ᱛᱤ ᱥᱟᱯᱟᱵ ᱠᱟᱛᱮ ᱠᱚ ᱫᱟᱬᱟ ᱵᱟᱲᱟᱭᱟ ᱥᱮ ᱯᱟᱱᱛᱮ ᱠᱟᱛᱮ ᱠᱚ ᱫᱩᱲᱩᱵ ᱵᱟᱲᱟᱭᱟ, ᱚᱱᱠᱟᱛᱮ ᱞᱩᱜᱩ ᱵᱩᱨᱩ ᱨᱮᱱᱟᱜ ᱢᱤᱫᱴᱮᱱ ᱵᱟᱫᱱᱟᱢᱤ ᱦᱩᱭ ᱫᱟᱲᱮᱭᱟᱜ ᱠᱟᱱᱟ᱾ ᱥᱮ ᱟᱭᱢᱟ ᱞᱮᱠᱟᱱ ᱫᱤᱠᱩ ᱯᱩᱥᱤ ᱱᱤᱭᱟᱹ ᱠᱚ ᱢᱮᱱ ᱦᱚᱪᱚᱭᱟ, ᱱᱩᱠᱩ ᱥᱟᱱᱛᱷᱟᱞ ᱡᱟᱹᱛᱤ ᱫᱚ ᱵᱟᱠᱚ ᱥᱩᱫᱷᱨᱟᱹᱜᱼᱟ᱾ ᱪᱮᱫᱟᱜ ᱪᱚ ᱫᱷᱚᱨᱚᱢ ᱜᱟᱲ ᱨᱮᱦᱚᱸ ᱱᱩᱠᱩ ᱫᱚ ᱫᱩᱞᱟᱹᱲ ᱫᱩᱯᱲᱟᱹᱣ ᱠᱚ ᱠᱟᱹᱢᱤᱭᱟ, ᱚᱱᱠᱟ ᱧᱮᱞ ᱧᱟᱢᱚᱜ ᱠᱟᱱᱟ᱾ ᱱᱤᱭᱟᱹ ᱫᱚᱢ ᱚᱸᱰᱮ ᱦᱟᱡᱟᱨ ᱠᱚ ᱥᱮ ᱞᱟᱠᱷᱚ ᱠᱮ ᱥᱚᱝᱠᱷᱭᱟ ᱛᱚ ᱦᱚᱲ ᱠᱚ ᱪᱟᱞᱟᱜᱼᱟ, ᱜᱚᱜᱚ ᱵᱟᱵᱟ ᱵᱚᱭᱦᱟ ᱢᱤᱥᱨᱤ ᱠᱚ ᱪᱟᱞᱟᱜᱼᱟ᱾ ᱚᱸᱰᱮ ᱦᱚᱸ ᱠᱩᱲᱤ ᱠᱚᱲᱟ ᱠᱚ ᱪᱟᱞᱟᱜ ᱠᱷᱟᱡ ᱟᱨ ᱛᱤ ᱥᱟᱯᱟᱵ ᱠᱟᱛᱮ ᱠᱚ ᱫᱟᱬᱟ ᱵᱟᱲᱟᱭ ᱠᱷᱟᱡ, ᱛᱤ ᱛᱤ ᱥᱟᱵ ᱠᱟᱛᱮ ᱠᱚ ᱫᱟᱬᱟ ᱵᱟᱲᱟᱭ ᱠᱷᱟᱡ, ᱥᱮ ᱯᱟᱱᱛᱮ ᱠᱟᱛᱮ ᱠᱚ ᱫᱩᱲᱩᱵ ᱵᱟᱲᱟᱭ ᱠᱷᱟᱡ, ᱜᱚᱜᱚ ᱵᱟᱵᱟ ᱞᱟᱹᱴᱩ ᱠᱟᱹᱴᱤᱡ ᱪᱮᱫ ᱠᱚ ᱦᱩᱫᱤᱥ ᱧᱟᱢᱟ? ᱱᱤᱭᱟᱹ ᱞᱩᱜᱩ ᱵᱩᱨᱩ ᱜᱷᱟᱱᱴᱟ ᱵᱟᱲᱤ ᱨᱮᱫᱚ᱾ ᱪᱮᱫᱟᱜ ᱢᱤᱫᱴᱮᱱ ᱠᱩᱲᱤ ᱠᱚᱲᱟ ᱱᱤᱭᱟᱹ ᱠᱚ ᱦᱩᱫᱤᱥ ᱧᱟᱢ ᱟᱠᱟᱫᱟ ᱡᱮ ᱵᱚᱞᱮ ᱱᱤᱭᱟᱹ ᱫᱚ ᱯᱟᱨᱠ ᱠᱟᱱᱟ᱾ ᱚᱱᱟᱛᱮ ᱞᱩᱜᱩ ᱵᱩᱨᱩ ᱨᱮᱱ ᱜᱚᱰᱮᱛ ᱵᱟᱵᱟ ᱢᱤᱫᱴᱮᱱ ᱪᱮᱛᱟᱣᱱᱟ ᱠᱷᱟᱵᱚᱨᱮ ᱮᱢ ᱟᱠᱟᱫᱟ᱾ ᱚᱱᱟ ᱪᱮᱛᱟᱣᱱᱤ ᱠᱷᱟᱵᱚᱨ ᱫᱚ ᱵᱚᱞᱮ ᱢᱮᱱ ᱟᱠᱟᱫᱟ, ᱡᱤᱛᱱᱟ ᱵᱷᱤ ᱠᱩᱲᱤ ᱠᱚᱲᱟ ᱠᱚ ᱦᱤᱡᱩᱜᱼᱟ, ᱱᱤᱭᱟᱹ ᱫᱚ ᱥᱟᱵᱫᱷᱟᱱ ᱛᱮ, ᱚᱱᱟ ᱟᱭᱢᱟ ᱞᱮᱠᱟᱱ ᱱᱤᱭᱚᱢ ᱠᱚ ᱵᱮᱱᱟᱣᱮᱫ ᱠᱟᱱ ᱛᱟᱵᱚᱣᱟ ᱢᱤᱫᱴᱮᱱ ᱪᱮᱛᱟᱣᱱᱤ ᱞᱮᱠᱟᱛᱮ᱾ ᱱᱤᱭᱟᱹ ᱵᱷᱤᱰᱤᱭᱳ ᱯᱩᱨᱟᱹ ᱟᱸᱡᱚᱢ ᱯᱮ, ᱛᱚᱵᱮ ᱯᱮ ᱵᱩᱡᱷᱟᱹᱣ ᱫᱟᱲᱮᱭᱟᱜᱼᱟ᱾ ᱱᱚᱣᱟ ᱢᱤᱫᱴᱟᱝ ᱫᱩᱠ ᱨᱮᱭᱟᱜ ᱠᱟᱛᱷᱟ ᱠᱟᱱᱟ᱾ ᱟᱹᱞᱤᱧ ᱞᱤᱧ ᱧᱮᱞᱮᱫᱼᱟ ᱡᱮ ᱱᱚᱜᱼᱚᱭ ᱛᱤᱱᱟᱹᱜ ᱥᱮᱨᱢᱟ ᱠᱷᱚᱡᱟᱜ ᱡᱮ ᱥᱤᱸᱜᱟᱹᱲ ᱵᱮᱲᱟ ᱫᱚ ᱱᱚᱰᱮ ᱞᱤᱧ ᱧᱮᱞᱟ, ᱱᱚᱣᱟ ᱫᱚ ᱵᱳᱠᱟᱨᱳ ᱡᱤᱞᱟ ᱨᱮ ᱯᱟᱲᱟᱜ ᱠᱟᱱᱟ᱾ ᱱᱚᱰᱮ ᱵᱳᱠᱟᱨᱳ ᱡᱤᱞᱟ ᱟᱨ ᱨᱟᱢᱜᱚᱲ ᱡᱤᱞᱟ ᱟᱨ ᱦᱟᱡᱟᱨᱤᱵᱟᱜᱽ ᱡᱤᱞᱟ, ᱱᱚᱣᱟ ᱯᱮᱭᱟ ᱡᱤᱞᱟ ᱠᱷᱚᱡᱟᱜ ᱱᱤᱛᱚᱜ ᱞᱤᱧ ᱧᱮᱞᱮᱫ ᱠᱚᱣᱟ ᱡᱮ ᱡᱩᱣᱟᱹᱱ ᱠᱚᱫᱚ ᱱᱩᱠᱩ ᱫᱚ ᱚᱱᱠᱟ ᱢᱚᱱᱮ ᱠᱟᱛᱮ ᱠᱚ ᱦᱤᱡᱩᱜ ᱠᱟᱱᱟ, ᱟᱠᱚ ᱠᱩᱲᱤ ᱠᱚᱲᱟ ᱠᱚ ᱰᱚᱯᱚᱰᱮᱜ ᱠᱟᱱᱟ ᱟᱨ ᱢᱚᱴᱚᱨ ᱥᱟᱭᱠᱮᱞ ᱛᱮ ᱫᱮᱡ ᱠᱟᱛᱮ ᱠᱚ ᱦᱤᱡᱩᱜ ᱠᱟᱱᱟ᱾ ᱟᱨ ᱱᱚᱰᱮ ᱢᱚᱴᱚᱨ ᱥᱟᱭᱠᱮᱞ ᱫᱚᱦᱚ ᱠᱟᱛᱮ ᱩᱱᱠᱩ ᱫᱚ ᱛᱤ ᱛᱤ ᱥᱟᱯᱟᱵ ᱠᱟᱛᱮ ᱚᱞᱚᱝ ᱡᱷᱚᱞᱚᱝ ᱜᱚᱴᱟ ᱱᱚᱣᱟ ᱵᱩᱨᱩ ᱫᱷᱟᱨᱮ ᱠᱚ ᱫᱟᱬᱟᱭᱮᱫᱼᱟ᱾ ᱱᱚᱣᱟ ᱫᱚ ᱢᱤᱫᱴᱟᱝ ᱟᱵᱚ ᱞᱟᱹᱜᱤᱫ ᱛᱮᱫᱚ ᱵᱮᱥ ᱢᱮᱥᱮᱡᱽ ᱫᱚ ᱵᱟᱝ ᱠᱟᱱᱟ᱾ ᱪᱤᱠᱟᱹᱛᱮ ᱱᱚᱝᱠᱟ ᱤᱫᱤ ᱠᱟᱛᱮ ᱫᱚ ᱟᱵᱚᱣᱟᱜ ᱥᱟᱶᱛᱟ ᱵᱟᱹᱲᱤᱡᱚᱜᱼᱟ ᱟᱨ ᱱᱚᱣᱟ ᱫᱚ ᱵᱟᱹᱲᱤᱡ ᱰᱟᱦᱟᱨ ᱛᱮ ᱪᱟᱞᱟᱜᱼᱟ᱾ ᱪᱤᱠᱟᱹᱛᱮ ᱱᱚᱣᱟ ᱫᱚ ᱫᱷᱚᱨᱚᱢ ᱜᱟᱲ ᱠᱟᱱᱟ᱾ ᱵᱟᱹᱲᱤᱡ ᱫᱚ ᱱᱚᱣᱟ ᱪᱟᱞᱟᱜ ᱠᱟᱱᱟ ᱡᱮ ᱱᱚᱰᱮ ᱞᱟᱹᱜᱤᱫ ᱛᱮᱫᱚ ᱪᱤᱠᱟᱹᱛᱮ ᱱᱚᱣᱟ ᱱᱚᱝᱠᱟᱜ ᱠᱟᱱᱟ, ᱢᱤᱫᱴᱟᱝ ᱫᱷᱚᱨᱚᱢ ᱜᱟᱲ ᱠᱟᱱᱟ᱾ ᱫᱷᱚᱨᱚᱢ ᱜᱟᱲ ᱨᱮ ᱡᱩᱫᱤ ᱢᱤᱫᱴᱤᱡ ᱡᱩᱣᱟᱹᱱ ᱠᱚᱲᱟ ᱠᱩᱲᱤ ᱠᱤᱱ, ᱩᱱᱠᱤᱱ ᱡᱩᱫᱤ ᱯᱟᱛᱟ ᱢᱚᱱᱮ ᱠᱟᱛᱮ ᱠᱤᱱ ᱦᱤᱡᱩᱜᱼᱟ ᱟᱨ ᱱᱩᱠᱤᱱ ᱛᱤ ᱛᱤ ᱛᱤᱯᱤᱭᱟᱹ ᱟᱛᱮ ᱱᱚᱰᱮ ᱚᱞᱚᱝ ᱡᱷᱚᱞᱚᱝ ᱠᱤᱱ ᱦᱤᱡᱩᱜᱼᱟ, ᱤᱱᱟᱹᱠᱷᱟᱱ ᱱᱚᱰᱮ ᱟᱹᱰᱤ ᱜᱟᱱ ᱜᱷᱟᱨᱚᱸᱡᱤᱭᱟᱹ ᱠᱚ ᱦᱤᱡᱩᱜ ᱠᱟᱱᱟ᱾ ᱟᱹᱞᱤᱧ ᱥᱟᱝᱛᱮ ᱪᱮ ᱟᱨᱦᱚᱸ ᱯᱮᱲᱟ ᱠᱚ ᱥᱟᱝᱛᱮ ᱟᱨᱦᱚᱸ ᱫᱤᱥᱚᱢ ᱠᱚᱨᱮ ᱠᱷᱚᱱᱟᱜ ᱠᱚ ᱦᱤᱡᱩᱜ ᱠᱟᱱᱟ, ᱩᱱᱠᱩ ᱟᱠᱚ ᱜᱷᱟᱨᱚᱸᱡᱤᱭᱟᱹ ᱢᱚᱛᱞᱚᱵ ᱟᱠᱚᱨᱮᱱ ᱡᱚᱛᱚ ᱠᱚ ᱟᱹᱜᱩᱭᱮᱫ ᱠᱚᱣᱟ, ᱜᱤᱫᱟᱹᱨ ᱯᱤᱫᱟᱹᱨ ᱠᱚ ᱮᱢᱟᱱ ᱠᱚ᱾ ᱟᱨ ᱚᱱᱟ ᱥᱩᱨ ᱨᱮ ᱡᱩᱫᱤ ᱚᱱᱠᱟ ᱠᱚ ᱧᱮᱞ ᱠᱤᱱᱟ ᱢᱤᱫᱴᱟᱝ ᱡᱩᱣᱟᱹᱱ ᱠᱩᱲᱤ ᱟᱨ ᱠᱚᱲᱟ, ᱤᱱᱟᱹᱠᱷᱟᱱ ᱚᱱᱟᱨᱮ ᱪᱮᱫ ᱢᱮᱥᱮᱡᱽ ᱪᱟᱞᱟᱜᱼᱟ ᱩᱱᱠᱩ ᱛᱟᱞᱟᱨᱮ? ᱩᱱᱠᱩ ᱢᱚᱱᱮ ᱨᱮᱦᱚᱸ ᱵᱟᱹᱲᱤᱡ ᱩᱭᱦᱟᱹᱨ ᱦᱤᱡᱩᱜ ᱛᱟᱠᱚᱣᱟ᱾ ᱟᱫᱚ ᱚᱱᱠᱟᱛᱮ ᱦᱤᱡᱩᱜ ᱠᱟᱱ ᱫᱤᱱ ᱨᱮ ᱚᱱᱟ ᱟᱵᱚ ᱡᱟᱦᱟᱸ ᱡᱮ ᱥᱚᱦᱨᱟᱭ ᱠᱩᱱᱟᱹᱢᱤ ᱱᱚᱰᱮ ᱞᱟᱠᱷ ᱞᱟᱠᱷ ᱦᱚᱲ ᱵᱚ ᱡᱟᱣᱨᱟᱜ ᱠᱟᱱᱟ, ᱚᱱᱟ ᱟᱵᱚᱣᱟᱜ ᱠᱚᱢᱚᱜᱼᱟ᱾ ᱵᱟᱦᱨᱮ ᱦᱚᱲ ᱦᱚᱸ ᱯᱟᱞᱮᱱ ᱠᱚ ᱞᱟᱸᱫᱟᱭᱟ ᱱᱚᱣᱟ᱾ ᱵᱟᱦᱨᱮ ᱦᱚᱲ ᱦᱚᱸᱠᱚ ᱞᱟᱸᱫᱟᱭᱟ, ᱟᱨ ᱚᱱᱟ ᱢᱮᱥᱮᱡᱽ ᱪᱟᱞᱟᱜ ᱜᱮᱭᱟ ᱡᱮ ᱢᱮᱱᱟ ᱠᱚ ᱚᱸᱰᱮ ᱫᱚ ᱞᱩᱜᱩ ᱵᱩᱨᱩ ᱜᱷᱟᱱᱴᱟ ᱵᱟᱲᱮ ᱫᱚ ᱢᱤᱫᱴᱟᱝ ᱪᱟᱠᱚᱨᱛᱟᱲᱤ ᱪᱷᱟᱛᱟ ᱯᱟᱛᱟ ᱜᱮ ᱠᱟᱱᱟ, ᱪᱮ ᱯᱟᱴᱟᱵᱤᱸᱫᱟᱹ ᱯᱟᱛᱟ ᱜᱮ ᱠᱟᱱᱟ, ᱥᱚᱱᱟᱜᱟᱲᱟ ᱡᱟᱛᱨᱟ ᱜᱮ ᱠᱟᱱᱟ, ᱢᱚᱛᱞᱚᱵ ᱟᱹᱰᱤᱜᱟᱱ ᱱᱚᱝᱠᱟ ᱠᱚ ᱢᱮᱱᱟ᱾ ᱟᱫᱚ ᱚᱱᱟ ᱤᱫᱤ ᱠᱟᱛᱮᱧ ᱢᱮᱱᱟ ᱡᱮ ᱱᱚᱣᱟ ᱛᱚ ᱚᱱᱟ ᱞᱟᱹᱜᱤᱫ ᱛᱮ ᱱᱮᱦᱚᱨᱤᱧ ᱫᱚᱦᱚᱭᱮᱫᱼᱟ ᱡᱮ ᱱᱚᱝᱠᱟ ᱫᱚ ᱟᱞᱚ ᱦᱩᱭᱩᱜ ᱢᱟ, ᱱᱚᱝᱠᱟ ᱢᱚᱱᱮ ᱠᱟᱛᱮ ᱫᱚ ᱟᱞᱚ ᱵᱚᱱ ᱩᱭᱦᱟᱹᱨ ᱢᱟ᱾ ᱟᱫᱚ ᱟᱨᱚ ᱢᱩᱪᱟᱹᱫ ᱨᱮᱫᱚ ᱢᱤᱫᱴᱟᱝ ᱱᱮᱣᱛᱟᱧ ᱮᱢᱟ ᱠᱚᱣᱟ ᱡᱮ ᱛᱮᱦᱮᱧ ᱡᱮ ᱱᱚᱜᱼᱚᱭ ᱟᱵᱚ ᱱᱚᱣᱟ ᱥᱚᱦᱨᱟᱭ ᱵᱚᱸᱜᱟ ᱠᱩᱱᱟᱹᱢᱤ ᱦᱤᱞᱳᱜ ᱢᱟ ᱟᱭᱢᱟ ᱟᱵᱚᱨᱮᱱ ᱜᱟᱞᱚᱪᱤᱭᱟᱹ ᱠᱚ ᱟᱹᱰᱤ ᱞᱮᱠᱟᱱ ᱠᱟᱛᱷᱟ ᱠᱚ ᱫᱚᱦᱚᱭᱮᱫᱼᱟ, ᱢᱮᱱᱠᱷᱟᱱ ᱱᱚᱰᱮᱧ ᱧᱮᱞ ᱠᱚᱣᱟ ᱡᱮ ᱩᱱᱟᱹᱜ ᱵᱷᱤᱲ ᱞᱟᱠ ᱛᱟᱞᱟᱨᱮ ᱡᱮ ᱟᱹᱵᱤᱱ ᱩᱱᱤ ᱨᱚᱲ ᱠᱟᱜ ᱠᱟᱱᱟ ᱵᱤᱱ ᱚᱱᱟ, ᱢᱮᱱᱠᱷᱟᱱ ᱟᱹᱰᱤ ᱜᱟᱱ ᱦᱚᱲ ᱫᱚ ᱢᱤᱫᱴᱟᱝ ᱞᱩᱛᱩᱨ ᱛᱮᱠᱚ ᱟᱸᱡᱚᱢᱮᱫᱟ, ᱢᱤᱫᱴᱟᱝ ᱞᱩᱛᱩᱨ ᱛᱮᱫᱚ ᱚᱱᱟ ᱫᱚ ᱯᱟᱨᱚᱢᱚᱜ ᱠᱟᱱᱟ᱾ ᱟᱫᱚ ᱚᱱᱟᱛᱤᱧ ᱢᱮᱱᱟ ᱡᱮ ᱥᱤᱧ ᱢᱟᱨᱥᱟᱞ ᱫᱚ ᱢᱟᱹᱡᱷᱤ ᱠᱚ, ᱯᱟᱨᱜᱟᱱᱟ ᱠᱚ, ᱟᱵᱚᱨᱮᱱ ᱥᱟᱶᱛᱟ ᱫᱩᱞᱟᱹᱲᱤᱭᱟᱹ ᱠᱚ, ᱫᱷᱚᱨᱚᱢ ᱫᱩᱞᱟᱹᱲᱤᱭᱟᱹ ᱠᱚ, ᱯᱟᱹᱨᱥᱤ ᱫᱩᱞᱟᱹᱲᱤᱭᱟᱹ ᱠᱚ, ᱪᱤᱠᱤ ᱫᱩᱞᱟᱹᱲᱤᱭᱟᱹ ᱠᱚ, ᱱᱚᱝᱠᱟᱱ ᱱᱚᱝᱠᱟᱱ ᱦᱚᱲ ᱠᱚᱴᱷᱮᱱ ᱤᱧ ᱱᱮᱦᱚᱨᱚᱜᱼᱟ᱾ ᱟᱨ ᱥᱟᱱᱟᱢ ᱟᱛᱳ ᱨᱮᱱ ᱢᱟᱹᱡᱷᱤ ᱠᱚᱴᱷᱮᱱ ᱦᱚᱸ ᱱᱮᱦᱚᱨ ᱛᱟᱦᱮᱱᱟ ᱡᱮ ᱢᱟ ᱟᱹᱵᱤᱱ ᱨᱮᱱ ᱦᱮᱞᱮᱫ ᱠᱚ ᱢᱟᱱᱮᱫ ᱠᱚᱛᱮ ᱟᱹᱵᱤᱱ ᱱᱚᱣᱟ ᱥᱚᱦᱨᱟᱭ ᱵᱚᱸᱜᱟ ᱠᱩᱱᱟᱹᱢᱤ ᱡᱟᱦᱟᱸ 4-5 ᱱᱚᱵᱷᱮᱢᱵᱚᱨ ᱛᱮ ᱟᱹᱵᱤᱱ ᱵᱤᱱ ᱥᱮᱴᱮᱨᱚᱜᱼᱟ᱾ ᱟᱨ ᱱᱚᱰᱮ ᱟᱹᱵᱤᱱ ᱨᱮᱱ ᱩᱱᱠᱩ ᱟᱛᱮᱫ ᱠᱚ ᱟᱹᱞᱤᱧ ᱫᱚᱞᱤᱧ ᱢᱮᱱᱟ ᱥᱤᱧ ᱢᱟᱨᱥᱟᱞ ᱡᱟᱦᱟᱸ ᱱᱤᱛᱚᱜ ᱛᱟᱵᱚᱱ ᱦᱩᱭᱩᱜ ᱠᱟᱱ ᱫᱚ, ᱱᱚᱰᱮ ᱥᱤᱧ ᱢᱟᱨᱥᱟᱞ ᱫᱚ ᱠᱚᱢ ᱥᱮ ᱠᱚᱢ 11 ᱴᱟᱲᱟᱝ ᱠᱚᱨᱮ ᱠᱷᱚᱱᱟᱜ ᱫᱚ ᱱᱚᱣᱟ ᱫᱩᱲᱩᱵ ᱵᱚᱱ ᱫᱚᱦᱚᱭᱟ ᱟᱨ ᱟᱵᱚᱣᱟᱜ ᱟᱹᱨᱤᱪᱟᱹᱞᱤ ᱞᱮᱠ ᱱᱮᱢᱟᱪᱟᱨ ᱠᱟᱛᱷᱟ ᱠᱚᱵᱚᱱ ᱜᱟᱯᱟᱞᱢᱟᱨᱟᱣ ᱜᱚᱴᱟᱭᱟ᱾ ᱟᱨ ᱚᱱᱠᱟ ᱚᱱᱠᱟᱛᱮ ᱛᱟᱨᱟᱥᱤᱧ ᱵᱮᱲᱟ ᱡᱟᱦᱟᱸ ᱦᱩᱭᱩᱜᱼᱟ, ᱵᱮᱲᱟᱭ ᱦᱟᱹᱥᱩᱨᱚᱜᱼᱟ, ᱟᱫᱚ ᱠᱩᱱᱟᱹᱢᱤ ᱪᱟᱸᱫᱳᱣᱟᱜ ᱛᱮᱨᱫᱮᱡ ᱢᱟᱨᱥᱟᱞ ᱨᱮ ᱟᱨᱦᱚᱸ ᱚᱱᱠᱟ ᱜᱮ ᱠᱟᱛᱷᱟ ᱫᱚ ᱦᱩᱭᱩᱜ ᱜᱮᱭᱟ, ᱢᱮᱱᱠᱷᱟᱱ ᱩᱱ ᱡᱚᱦᱚᱜ ᱫᱚ ᱟᱨᱦᱚᱸ ᱚᱱᱠᱟ ᱜᱮ ᱟᱵᱚᱣᱟᱜ ᱥᱟᱶᱛᱟ ᱨᱮᱭᱟᱜ ᱡᱟᱦᱟᱸ ᱢᱮᱱᱟᱜᱼᱟ, ᱡᱮ ᱟᱵᱚᱣᱟᱜ ᱞᱮᱠ ᱱᱮᱢᱟᱪᱟᱨ ᱠᱚ, ᱡᱟᱦᱟᱸ ᱮᱱᱮᱡ ᱥᱮᱨᱮᱧ ᱠᱚ ᱟᱞᱚ ᱟᱫᱚᱜ ᱢᱟ ᱢᱮᱱ ᱠᱟᱛᱮ, ᱚᱱᱟ ᱦᱚᱸ ᱛᱟᱞᱟ ᱛᱟᱞᱟ ᱨᱮᱵᱚ ᱩᱫᱩᱜ ᱤᱫᱤᱭᱟ ᱩᱱ ᱡᱚᱦᱚᱜᱟᱜ ᱫᱚ᱾ ᱢᱮᱱᱠᱷᱟᱱ ᱥᱤᱧ ᱢᱟᱨᱥᱟᱞ ᱫᱚ ᱟᱵᱚ ᱢᱟᱹᱡᱷᱤ ᱠᱚ ᱯᱟᱨᱜᱟᱱᱟ ᱠᱚ ᱟᱛᱮᱫ ᱢᱤᱫᱴᱮᱱ ᱫᱩᱲᱩᱵ ᱫᱚᱦᱚ ᱞᱮᱠᱷᱟᱱ ᱫᱚ ᱚᱱᱟ ᱫᱚ ᱱᱟᱯᱟᱭᱚᱜᱼᱟ ᱟᱨ ᱚᱱᱟ ᱨᱮᱫᱚ ᱟᱹᱰᱤ ᱱᱟᱯᱟᱭ ᱜᱟᱯᱟᱞᱢᱟᱨᱟᱣ ᱠᱟᱛᱷᱟ ᱠᱚᱦᱚᱸ ᱴᱷᱟᱹᱣᱠᱟᱹ ᱵᱩᱴᱟᱹᱜᱼᱟ᱾